ᱠᱷᱩᱞᱟᱹᱭ ᱠᱤ? ᱥᱴᱟᱨᱴ᱾ ᱦᱮᱞᱳ, ᱟᱭᱳ᱾ ᱥᱟᱱᱟᱢ ᱠᱚᱜᱮ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱤᱧ ᱯᱟ ᱧᱮᱞᱤᱧ ᱠᱟᱱᱟ ᱯᱮ, ᱱᱚᱣᱟ ᱚᱵᱚᱥᱛᱟ ᱨᱮᱜᱮ ᱢᱮᱱᱟᱧᱟ᱾ ᱛᱚ ᱱᱚᱣᱟ ᱢᱟ ᱠᱤᱪᱷᱩ ᱫᱤᱱ ᱜᱮ ᱛᱟᱦᱮᱱᱤᱧ, ᱱᱚᱝᱠᱟ ᱫᱚ ᱱᱟᱦᱟᱜ ᱠᱤᱪᱷᱩ ᱫᱤᱱ ᱛᱟᱦᱮᱱᱤᱧ᱾ ᱟᱯᱮ ᱠᱚᱜᱮ ᱞᱟᱹᱭ ᱠᱮᱜᱼᱟ ᱯᱮ ᱱᱚᱝᱠᱟ ᱜᱮ ᱱᱟᱣᱟ ᱱᱟᱣᱟ ᱵᱷᱤᱰᱤᱭᱳ ᱠᱚ ᱟᱹᱜᱩᱭ ᱯᱮ᱾ ᱟᱫᱚ ᱠᱤ ᱪᱷᱳᱴᱟ ᱞᱮᱠᱟ ᱠᱷᱟᱱ ᱢᱟ ᱚᱲᱟᱜ ᱨᱮ ᱵᱟᱝ ᱛᱟᱦᱮᱸ ᱫᱟᱲᱮᱭᱟᱜ ᱟᱹᱧ, ᱟᱨ ᱚᱱᱠᱟ ᱦᱚᱸ ᱵᱟᱦᱟᱨ ᱛᱮ ᱵᱟᱝ ᱪᱟᱞᱟᱣ ᱫᱟᱲᱮᱭᱟᱜ ᱠᱟᱹᱱᱟᱹᱧ᱾ ᱛᱚ ᱵᱷᱟᱹᱵᱤ ᱠᱤᱧ ᱪᱚᱞᱚ ᱱᱚᱣᱟ ᱵᱟᱦᱟᱱᱟ ᱨᱮ ᱵᱷᱤᱰᱤᱭᱳ ᱠᱚ ᱠᱤᱪᱷᱩ ᱵᱮᱱᱟᱣ ᱞᱟᱹᱜᱤᱧ, ᱨᱟᱹᱥᱠᱟᱹ ᱵᱩᱡᱷᱟᱹᱣ ᱟᱹᱧ ᱟᱯᱮ ᱠᱚᱣᱟᱜ ᱠᱚᱢᱮᱱᱴ ᱠᱚ ᱧᱮᱞ ᱠᱟᱛᱮ᱾ ᱟᱨ ᱰᱚᱠᱴᱚᱨ ᱦᱚᱸ ᱞᱟᱹᱭ ᱠᱟᱭ ᱡᱮ ᱮᱠ ᱵᱷᱟᱵᱮ ᱮᱠ ᱡᱟᱭᱜᱟ ᱟᱞᱚᱢ ᱫᱩᱲᱩᱵᱟ, ᱠᱟᱹᱴᱤᱡ ᱪᱩᱞᱩᱝ ᱱᱚᱲᱟᱪᱚᱲᱟ ᱠᱚᱨᱟᱭ ᱢᱮ᱾ ᱚᱱᱟ ᱠᱷᱟᱹᱛᱤᱨ ᱡᱚᱵᱚᱨᱫᱚᱥᱛᱤ ᱞᱟᱛᱟᱨ ᱨᱮ ᱫᱩᱲᱩᱵ ᱦᱚᱪᱚ ᱠᱟᱫᱤᱧᱟ᱾ ᱵᱟᱝᱟ, ᱠᱟᱴᱟᱴᱟ ᱥᱤᱫᱷᱟ ᱫᱚᱦᱚ ᱞᱮᱠᱷᱟᱱ ᱜᱮ ᱦᱩᱭᱱᱟ, ᱛᱟᱭ ᱛᱚ? ᱱᱚᱣᱟ ᱠᱟᱴᱟᱴᱟ ᱥᱤᱫᱷᱟ ᱫᱚᱦᱚ ᱞᱮᱠᱷᱟᱱ ᱜᱮ ᱦᱩᱭᱱᱟ᱾ ᱟᱪᱪᱷᱟ, ᱟᱫᱚ ᱱᱚᱝᱠᱟ᱾ ᱵᱟᱝᱟ, ᱡᱟᱹᱥᱛᱤ ᱟᱞᱚᱢ ᱠᱚᱨᱟᱭᱟ᱾ ᱛᱮᱦᱮᱧ ᱦᱤᱡᱩᱜᱼᱟ ᱱᱟ, ᱛᱮᱦᱮᱧ ᱱᱚᱣᱟ ᱞᱟᱥᱴ, ᱟᱥᱟᱭᱮᱫᱼᱟ ᱞᱤᱧ ᱱᱚᱣᱟ ᱞᱟᱥᱴ, ᱛᱮᱦᱮᱧ ᱠᱷᱩᱞᱟᱹᱭᱟᱠᱚ᱾ ᱛᱚ ᱪᱷᱟᱲᱚ, ᱡᱮ ᱠᱟᱨᱚᱱ ᱛᱮ ᱟᱹᱞᱤᱧ ᱦᱮᱡ ᱠᱟᱱᱟᱞᱤᱧ ᱵᱷᱤᱰᱤᱭᱳ ᱨᱮ, ᱚᱱᱟ ᱫᱚ ᱦᱩᱭᱩᱜ ᱠᱟᱱᱟ ᱢᱤᱫᱴᱟᱝ ᱱᱚᱣᱟ ᱥᱯᱮᱥᱟᱞ ᱡᱤᱱᱤᱥ ᱞᱟᱹᱜᱤᱫ, ᱛᱟᱭ ᱛᱚ? ᱱᱚᱣᱟ ᱫᱚ ᱨᱮᱸᱜᱮᱡ ᱚᱲᱟᱜ ᱨᱮᱱᱟᱜ ᱨᱮᱸᱜᱮᱡ ᱥᱮᱵᱷᱤᱝ ᱵᱚᱠᱥ ᱪᱮᱫ ᱞᱟᱹᱭ ᱜᱮᱭᱟ ᱠᱚ ᱚᱱᱟ, ᱚᱱᱟ ᱥᱟᱱᱛᱟᱲ ᱛᱮ ᱪᱮᱫ ᱢᱤᱫ ᱞᱟᱹᱭ ᱜᱮᱭᱟ ᱠᱚ ᱡᱮ? ᱢᱟᱱᱮ ᱵᱷᱟᱱᱰᱟᱨ ᱴᱟᱭᱤᱯ ᱞᱟᱹᱭ ᱜᱮᱭᱟ ᱠᱚ᱾ ᱵᱷᱟᱱᱰᱟᱨ, ᱴᱷᱤᱠ᱾ ᱵᱷᱟᱱᱰᱟᱨ᱾ ᱵᱮᱝᱜᱚᱞᱤ ᱛᱮᱢᱟ ᱯᱩᱭᱥᱟᱹ ᱵᱷᱟᱱᱰᱟᱨ ᱞᱟᱹᱭ ᱜᱮᱭᱟ ᱠᱚ, ᱛᱚ ᱟᱹᱞᱤᱧ ᱚᱱᱠᱟ ᱜᱮ ᱵᱟᱹᱞᱤᱧ ᱠᱤᱨᱤᱧ ᱞᱮᱜᱼᱟ ᱞᱤᱧ ᱚᱱᱟ ᱵᱷᱟᱱᱰᱟᱨ ᱯᱷᱟᱱᱰᱟᱨ ᱠᱚ, ᱛᱚ ᱱᱚᱝᱠᱟ ᱜᱮ ᱢᱤᱫᱴᱟᱝ ᱵᱮᱱᱟᱣ ᱞᱮᱜᱼᱟ ᱞᱤᱧ᱾ ᱟᱨ ᱱᱚᱣᱟ ᱫᱚ ᱵᱮᱱᱟᱣ ᱟᱠᱟᱫ ᱞᱤᱧ ᱟᱹᱰᱤ ᱫᱤᱱ ᱨᱮ, ᱢᱟᱱᱮ ᱟᱹᱞᱤᱧ ᱵᱟᱱᱟ ᱦᱚᱲᱟᱜ ᱵᱟᱯᱞᱟ ᱯᱚᱨ ᱯᱚᱨ ᱜᱮ ᱟᱨᱠᱤ, ᱵᱟᱯᱞᱟ ᱯᱚᱨ ᱯᱚᱨ ᱜᱮ ᱱᱚᱣᱟ ᱢᱤᱫᱴᱟᱝ ᱥᱮᱵᱷᱤᱝᱥ ᱵᱚᱠᱥ ᱵᱮᱱᱟᱣ ᱞᱮᱜᱼᱟ ᱞᱤᱧ᱾ ᱟᱫᱚ ᱱᱚᱣᱟ ᱵᱷᱤᱛᱤᱨ ᱨᱮ ᱡᱟ ᱠᱤᱪᱷᱩ ᱫᱟᱲᱮ ᱠᱟᱱ ᱛᱟᱦᱮᱱᱟ ᱞᱤᱧ ᱚᱱᱟ ᱴᱟᱭᱤᱢ ᱠᱷᱚᱱ ᱜᱮ ᱠᱤᱪᱷᱤ ᱠᱤᱪᱷᱤ ᱠᱟᱛᱮ ᱜᱤᱰᱤᱭᱮᱫ ᱛᱟᱦᱮᱱᱟ ᱞᱤᱧ ᱯᱩᱭᱥᱟᱹ ᱱᱚᱣᱟ ᱵᱷᱤᱛᱤᱨ ᱨᱮ᱾ ᱚᱱᱟ ᱫᱚ ᱱᱩᱭ ᱜᱮ ᱫᱚᱦᱚ ᱠᱟᱜᱼᱟ, ᱟᱡᱟᱜ ᱡᱚᱛᱚ ᱜᱮ ᱯᱩᱭᱥᱟᱹ ᱮᱢᱟᱭ ᱜᱤᱧ ᱠᱷᱚᱨᱪᱟ ᱠᱚ ᱞᱟᱹᱜᱤᱫ᱾ ᱦᱳᱭ᱾ ᱩᱱᱤ ᱜᱮ ᱯᱨᱟᱭ ᱛᱚ ᱱᱚᱣᱟ ᱤᱧᱟᱹᱜ ᱡᱮ ᱢᱮᱥ ᱠᱷᱚᱨᱪᱟ ᱱᱩᱭ ᱮᱢᱟᱹᱧ ᱜᱮᱭᱟᱭ ᱪᱟᱹᱞᱩ ᱞᱟᱹᱜᱤᱫ ᱚᱲᱟᱜ ᱨᱮ, ᱛᱚ ᱚᱱᱟ ᱢᱮᱥ ᱠᱷᱚᱨᱪᱟ ᱠᱷᱚᱱ ᱵᱟᱧᱪᱟᱣ ᱠᱟᱛᱮ ᱜᱮ ᱱᱚᱣᱟ ᱵᱷᱤᱛᱤᱨ ᱨᱮᱧ ᱥᱟᱸᱵᱟᱭ ᱜᱤᱭᱟᱹᱧ᱾ ᱟᱫᱚ ᱛᱮᱦᱮᱧ ᱱᱚᱝᱠᱟ ᱜᱮ ᱫᱚᱨᱠᱟᱨ ᱢᱟ ᱧᱩᱨᱩᱜ ᱠᱟᱱᱟ, ᱯᱚᱨᱤᱥᱛᱷᱤᱛᱤ ᱢᱟ ᱠᱷᱟᱨᱟᱯ ᱜᱮᱭᱟ, ᱠᱟᱹᱴᱤᱡ ᱯᱩᱭᱥᱟᱹ ᱠᱩᱲᱤ ᱢᱟ ᱫᱚᱨᱠᱟᱨᱚᱜ ᱜᱮᱭᱟ᱾ ᱟᱨ ᱱᱚᱣᱟ ᱥᱯᱮᱥᱟᱞᱤ ᱟᱹᱞᱤᱧᱟᱜ ᱢᱤᱫᱴᱟᱝ ᱥᱚᱠ ᱞᱟᱹᱜᱤᱫ, ᱢᱟᱱᱮ ᱚᱱᱠᱟ ᱪᱮᱫ ᱥᱚᱠ, ᱡᱚᱠᱷᱚᱱ ᱵᱷᱚᱨᱟᱭᱮᱫ ᱛᱟᱦᱮᱱᱟᱞᱤᱧ ᱱᱚᱰᱮ, ᱛᱚᱠᱷᱚᱱ ᱫᱚ ᱵᱟᱹᱞᱤᱧ ᱴᱷᱤᱠ ᱞᱮᱜᱼᱟ ᱞᱤᱧ᱾ ᱦᱳᱭ᱾ ᱠᱤᱱᱛᱩ ᱵᱟᱹᱭ ᱵᱟᱹᱭ ᱛᱮ ᱡᱚᱠᱷᱚᱱ ᱢᱟᱱᱮ ᱫᱤᱱ ᱪᱟᱞᱟᱣᱮᱱᱟ, ᱛᱟᱨᱯᱚᱨ ᱢᱤᱫᱴᱟᱝ ᱢᱤᱫᱴᱟᱝ ᱥᱚᱠ ᱦᱩᱭᱱᱟ ᱡᱮ ᱱᱚᱣᱟ ᱠᱤᱨᱤᱧ ᱟᱞᱟᱝ, ᱦᱟᱱᱟ ᱠᱤᱨᱤᱧ ᱟᱞᱟᱝ᱾ ᱛᱟᱨᱯᱚᱨ ᱞᱟᱥᱴ ᱨᱮ ᱢᱤᱫᱴᱟᱝ ᱥᱚᱠ ᱠᱷᱟᱹᱛᱤᱨ ᱛᱮ ᱱᱚᱣᱟ ᱦᱩᱭ ᱠᱟᱱ ᱛᱟᱦᱮᱸᱱᱟ, ᱢᱤᱫᱴᱟᱝ ᱯᱟᱨᱯᱟᱥ ᱛᱮ ᱱᱚᱣᱟ ᱡᱚᱢᱟᱭᱮᱫ ᱛᱟᱦᱮᱱᱟᱞᱤᱧ᱾ ᱛᱚ ᱱᱤᱛᱚᱜ ᱫᱚᱨᱠᱟᱨ ᱧᱩᱨ ᱟᱠᱟᱱᱟ, ᱚᱱᱟ ᱠᱷᱟᱹᱛᱤᱨ ᱱᱚᱣᱟ ᱢᱟ ᱠᱷᱩᱞᱟᱹᱣ ᱦᱩᱭᱩᱜ ᱛᱟᱹᱞᱤᱧᱟ, ᱠᱟᱨᱚᱱ ᱫᱚᱨᱠᱟᱨ ᱥᱚᱢᱚᱭ ᱨᱮᱜᱮ ᱡᱩᱫᱤ ᱵᱟᱝ ᱤᱭᱩᱡᱽ ᱵᱟᱝ ᱧᱟᱢ ᱞᱮᱱᱟ, ᱛᱟᱦᱞᱮ ᱱᱚᱣᱟ ᱫᱚᱦᱚ ᱠᱟᱛᱮ ᱪᱮᱫ ᱞᱟᱵᱷ? ᱦᱳᱭ᱾ ᱛᱚ ᱴᱷᱤᱠ ᱜᱮᱭᱟ, ᱡᱩᱫᱤ ᱡᱟᱹᱥᱛᱤ ᱛᱟᱦᱮᱱᱟ ᱛᱟᱦᱞᱮ ᱥᱚᱠ ᱦᱚᱸ ᱯᱩᱨᱚᱱ ᱦᱩᱭᱩᱜ ᱛᱟᱹᱞᱤᱧᱟ, ᱟᱨ ᱡᱩᱫᱤ ᱱᱩᱭᱟᱜ ᱡᱟ ᱴᱨᱤᱴᱢᱮᱱᱴ ᱫᱚᱨᱠᱟᱨ ᱡᱩᱫᱤ ᱦᱩᱭᱩᱜ ᱠᱟᱱᱟ ᱞᱟᱜᱟᱨᱮ, ᱛᱚ ᱱᱚᱣᱟ ᱦᱚᱸ ᱞᱟᱜᱟᱭᱟᱞᱤᱧ, ᱟᱨ ᱵᱟᱝᱠᱷᱟᱱ ᱟᱹᱞᱤᱧᱟᱜ ᱡᱮᱴᱟ ᱥᱚᱠ ᱛᱟᱦᱮᱱᱟ ᱚᱱᱟ ᱦᱚᱸ ᱠᱤᱨᱤᱧᱟᱞᱤᱧ᱾ ᱟᱨ ᱚᱱᱟ ᱪᱮᱫ ᱥᱚᱠ ᱱᱤᱛᱚᱜ ᱫᱚ ᱵᱟᱹᱞᱤᱧ ᱞᱟᱹᱭᱟᱞᱤᱧ, ᱟᱜᱮ ᱦᱩᱭᱩᱜᱼᱟ ᱥᱮ ᱵᱟᱝᱟ᱾ ᱡᱩᱫᱤ ᱱᱚᱣᱟ ᱛᱮ ᱦᱩᱭᱩᱜ ᱠᱟᱱᱟ ᱛᱟᱦᱞᱮ ᱱᱤᱦᱟᱹᱛᱤ ᱟᱯᱮ ᱥᱟᱶᱛᱮ ᱫᱚ ᱥᱮᱭᱟᱨ ᱜᱮ᱾ ᱥᱮᱭᱟᱨ ᱜᱮ᱾ ᱡᱷᱚᱛᱚ ᱠᱤᱪᱷᱩ ᱛᱚ ᱥᱮᱭᱟᱨᱮᱫ ᱜᱤᱧ, ᱛᱚ ᱱᱚᱣᱟ ᱦᱚᱸ ᱱᱤᱦᱟᱹᱛᱤ ᱥᱮᱭᱟᱨ ᱜᱮ᱾ ᱦᱳᱭ, ᱚᱱᱟ ᱠᱷᱟᱹᱛᱤᱨ ᱛᱮ ᱱᱚᱣᱟ ᱦᱚᱸ ᱫᱮᱠᱷᱟ ᱠᱮᱜᱼᱟ ᱞᱤᱧ ᱡᱮ ᱱᱚᱣᱟ ᱢᱤᱫᱴᱮᱡ ᱦᱩᱯᱴᱟᱹ ᱜᱮ ᱛᱮᱦᱮᱧ ᱩᱭᱦᱟᱹᱨ ᱧᱟᱢ ᱠᱮᱜ, ᱧᱮᱞ ᱧᱟᱢ ᱠᱮᱜ, ᱥᱟᱺᱜᱤᱧ ᱨᱮ ᱢᱤᱫᱴᱮᱡ ᱠᱚᱬ ᱨᱮ ᱫᱚᱦᱚ ᱟᱠᱟᱫ ᱞᱤᱧ᱾ ᱟᱫᱚ ᱢᱮᱛᱟ ᱠᱩᱞᱤ ᱠᱮᱫᱮᱧ ᱡᱮ ᱱᱚᱣᱟ ᱫᱚ ᱪᱮᱫ ᱪᱤᱠᱟᱹᱭᱟᱢ? ᱟᱫᱚ ᱞᱟᱹᱭᱟ, ᱱᱚᱣᱟ ᱪᱤᱠᱟᱹ ᱛᱮ? ᱤᱧ ᱞᱟᱹᱜᱤᱫ ᱡᱩᱫᱤ ᱟᱹᱜᱩ ᱥᱟᱱᱟᱭᱮᱫ ᱢᱮ, ᱱᱚᱜᱼᱚᱭ ᱱᱚᱰᱮ ᱢᱟ ᱫᱚᱦᱚ ᱠᱟᱜ ᱟᱢ, ᱟᱹᱜᱩᱭ ᱢᱮ, ᱥᱟᱶᱛᱮ ᱠᱤᱪᱷᱤ ᱤᱧ ᱞᱟᱹᱜᱤᱫ ᱦᱚᱸ ᱱᱚᱣᱟ ᱠᱚ ᱴᱨᱤᱴᱢᱮᱱᱴ ᱠᱚ ᱞᱟᱹᱜᱤᱫ ᱠᱟᱹᱢᱤ ᱨᱮ ᱦᱤᱡᱩᱜ ᱛᱟᱢᱟ᱾ ᱟᱨ ᱛᱚ ᱞᱟᱹᱭ ᱠᱮᱜᱼᱟ, ᱦᱚᱸ, ᱚᱱᱟ ᱢᱟ ᱟᱹᱰᱤ, ᱤᱧ ᱢᱟ ᱦᱤᱲᱤᱧ ᱩᱛᱟᱹᱨ ᱟᱠᱟᱫᱟᱹᱧ᱾ ᱟᱫᱚ ᱞᱟᱹᱭ ᱠᱮᱜᱼᱟ, ᱪᱚ ᱛᱟᱦᱞᱮ ᱱᱚᱣᱟ ᱨᱟᱲᱟ ᱞᱮᱜᱮ ᱞᱟᱝ, ᱪᱮᱫ ᱠᱚ ᱛᱤᱱᱟᱹᱜ ᱜᱟᱱ ᱡᱚᱢᱟ ᱟᱠᱟᱫ ᱞᱟᱝ ᱧᱮᱞᱚᱜᱼᱟ᱾ ᱟᱨ ᱱᱚᱣᱟ ᱵᱟᱦᱟᱱᱟ ᱨᱮ ᱵᱟᱲᱟᱭ ᱧᱟᱢᱚᱜᱼᱟ᱾ ᱮᱠᱪᱩᱭᱮᱞᱤ ᱤᱧ ᱦᱚᱸ ᱵᱟᱵᱟᱛᱤᱧ ᱠᱟᱱ ᱛᱟᱦᱮᱱᱟ ᱡᱮ ᱛᱤᱱᱟᱹᱜ ᱡᱚᱢᱟ ᱟᱠᱟᱫ, ᱵᱟᱭ ᱫᱮᱠᱷᱟᱣ ᱟᱠᱟᱫᱤᱧᱟ ᱥᱮ᱾ ᱢᱤᱫ ᱡᱚᱠᱷᱟ ᱫᱚ ᱨᱟᱲᱟ ᱞᱮᱜᱼᱤᱧ, ᱤᱧ ᱜᱮ ᱵᱷᱚᱨᱛᱤ ᱞᱮᱜᱼᱤᱧ, ᱠᱤᱱᱛᱩ ᱚᱱᱟ ᱴᱟᱭᱤᱢ ᱫᱚ ᱟᱹᱰᱤ ᱠᱚᱢ ᱜᱮ ᱛᱟᱦᱮᱸ ᱞᱮᱱᱟ, ᱡᱟᱹᱥᱛᱤ ᱵᱟᱝᱟ, 2000 ᱜᱟᱱ᱾ ᱛᱚ ᱱᱚᱣᱟ ᱵᱷᱤᱛᱨᱤ ᱨᱮ ᱱᱚᱝᱠᱟ ᱢᱤᱫᱴᱟᱝ ᱵᱷᱩᱜᱟᱹᱜ ᱞᱮᱜᱼᱟ ᱞᱤᱧ, ᱟᱨ ᱱᱚᱣᱟ ᱛᱮᱜᱮ ᱥᱟᱢᱵᱟᱣ ᱤᱫᱤ ᱛᱟᱦᱮᱸ᱾ ᱥᱚᱥᱛᱟ, ᱥᱩᱱᱫᱚᱨ, ᱢᱚᱡᱽᱵᱩᱛ᱾ ᱟᱹᱞᱤᱧ ᱵᱟᱨ ᱦᱚᱲ ᱜᱮ᱾ ᱛᱚ ᱵᱟᱵᱚᱱ ᱵᱤᱞᱚᱢ ᱠᱟᱛᱮ ᱪᱚᱞᱚ ᱧᱮᱞ ᱞᱮᱜᱮ ᱵᱚᱱ᱾ ᱤᱧ ᱫᱚ ᱵᱟᱵᱟᱛᱤᱧ ᱠᱟᱱᱟ ᱡᱮ ᱛᱤᱨᱮ ᱧᱮᱞ ᱞᱮᱜᱤᱧ ᱛᱤᱱᱟᱹᱜ᱾ ᱠᱷᱩᱞᱟᱹᱧ ᱠᱤ? ᱦᱮᱸ, ᱠᱷᱩᱞᱟᱹ, ᱠᱷᱩᱞᱟᱹ, ᱠᱷᱩᱞᱟᱹ᱾ ᱥᱤᱭᱳᱨ? ᱦᱮᱸ᱾ ᱠᱷᱩᱞᱟᱹᱧ ᱠᱤ? ᱠᱷᱩᱞᱟᱹ ᱯᱚᱨᱮ ᱡᱮᱛᱠᱮ ᱱᱚᱣᱟ ᱫᱷᱟᱨᱮ ᱱᱤᱱᱟᱹᱝ ᱧᱩᱨᱩᱜᱼᱟ, ᱚᱱᱟ ᱫᱚ ᱤᱧᱟᱹᱜ, ᱦᱮᱞᱟ? ᱛᱚ ᱱᱚᱰᱮ ᱠᱷᱩᱞᱟᱹ᱾ ᱦᱳᱭ, ᱚᱱᱛᱮ ᱠᱷᱚᱱ ᱦᱤᱡᱩᱜ ᱠᱟᱱᱟ, ᱛᱚ ᱤᱧ ᱥᱮᱱ ᱜᱮ ᱱᱟᱜ ᱚᱴᱟᱝ ᱦᱤᱡᱩᱜᱼᱟ᱾ ᱚᱴᱟᱝ ᱢᱟᱱᱮ ᱡᱟᱹᱥᱛᱤ ᱵᱟᱝ ᱠᱚᱨᱟᱣ ᱠᱟᱹᱧ, ᱢᱤᱫ ᱵᱚᱨᱥᱚ ᱜᱮ ᱦᱩᱭ ᱠᱟᱱᱟ, ᱢᱟ 2 ᱵᱚᱨᱥᱚ ᱠᱷᱚᱱ ᱜᱮ ᱡᱟ ᱦᱩᱭ ᱠᱟᱱᱟ᱾ 2 ᱥᱮᱨᱢᱟ᱾ ᱦᱳᱭ, 2 ᱥᱮᱨᱢᱟ ᱠᱷᱚᱱ ᱜᱮ᱾ ᱛᱚ ᱪᱚᱞᱚ ᱠᱷᱩᱞᱟᱹᱭ ᱤᱧ ᱯᱷᱟᱭᱱᱟᱞᱤ᱾ ᱱᱚᱝᱠᱟ ᱛᱚ? ᱦᱮᱸ, ᱱᱚᱰᱮ ᱠᱷᱩᱞᱟᱹᱭ ᱢᱮᱥᱮ, ᱢᱟ, ᱱᱚᱜᱼᱚ ᱱᱚᱰᱮ ᱠᱷᱩᱞᱟᱹᱭ ᱢᱮ᱾ ᱱᱚᱣᱟᱴᱟᱜ᱾ ᱱᱚᱜᱼᱚ ᱱᱟ ᱛᱩᱫᱩᱜᱼᱟ, ᱱᱚᱜᱼᱚ ᱱᱟ, ᱱᱚᱜᱼᱚ ᱱᱟ᱾ ᱟᱢ ᱫᱚ ᱵᱟᱝ ᱫᱮᱠᱷᱟᱣ ᱢᱮ᱾ ᱵᱟᱹᱭ ᱵᱟᱹᱭ ᱛᱮ ᱜᱮᱫ ᱞᱮᱜᱤᱧ, ᱪᱮᱫ ᱠᱚ ᱜᱮᱫ ᱪᱟᱵᱟᱭ ᱡᱚᱛᱚ᱾ ᱦᱮᱸ᱾ ᱫᱚ ᱩᱵ ᱢᱮ᱾ ᱢᱟᱛᱨᱚ᱾ ᱢᱟᱛᱨᱚ ᱞᱟᱹᱭᱟ ᱢᱟᱱᱮ ᱡᱟᱹᱥᱛᱤ ᱵᱟᱹᱪᱩᱜ, ᱡᱟᱦᱟᱸ ᱡᱮᱛᱠᱮ ᱚᱰᱚᱠᱚᱜᱼᱟ, ᱡᱚᱛᱚ ᱤᱧ ᱦᱟᱛᱟᱣᱤᱧ, ᱦᱮᱞᱟ? ᱞᱟᱹᱭᱟ ᱢᱟᱛᱨᱚ, ᱢᱟᱱᱮ ᱤᱧ ᱵᱷᱤᱠᱟᱨᱤ, ᱱᱤᱛᱚᱜ 20 ᱴᱟᱠᱟ ᱧᱟᱢ ᱞᱮᱠᱷᱟᱱ ᱱᱟᱦᱟᱜ ᱥᱟᱵ ᱠᱟᱹᱫᱤᱧ, ᱟᱨ ᱩᱱᱤ ᱞᱟᱹᱭᱟ ᱢᱟᱛᱨᱚ᱾ ᱵᱟᱯ ᱨᱮ᱾ ᱭᱟ, ᱤᱧ ᱢᱟ ᱠᱤᱥᱟᱹᱬ ᱮᱱᱟᱹᱧ ᱥᱮ ᱪᱮᱫ? ᱦᱮᱸ? ᱧᱮᱞ ᱫᱟᱲᱮᱭᱟᱜ ᱠᱟᱱᱟ ᱯᱮ ᱥᱮ ᱵᱟᱝᱟ? ᱧᱮᱞᱚᱜ ᱠᱟᱱᱟ ᱥᱮ? ᱫᱮᱠᱷᱟ, ᱱᱤᱛᱚᱜ ᱫᱮᱠ᱾ ᱟᱭ ᱠᱩᱢᱲᱩ᱾ ᱠᱩᱢᱲᱩ᱾ ᱱᱚᱣᱟ ᱠᱚ ᱧᱮᱞ ᱠᱟᱛᱮ ᱤᱧᱟᱹᱜ ᱨᱩᱣᱟᱹ ᱠᱚ ᱪᱷᱚᱴᱟ ᱠᱚ ᱡᱷᱚᱛᱚ ᱴᱷᱤᱠ ᱮᱱ ᱛᱤᱧᱟ, ᱵᱟᱲᱟᱭ? ᱦᱮᱸ? ᱮ ᱵᱟᱵᱟ ᱨᱮ᱾ ᱱᱚᱣᱟ ᱤᱧᱟᱹᱜ ᱢᱮᱦᱱᱚᱛ ᱨᱮᱱᱟᱜ ᱢᱮᱥ ᱠᱷᱚᱨᱪᱟ ᱠᱷᱚᱱ ᱵᱟᱧᱪᱟᱣ ᱠᱟᱛᱮ᱾ ᱤᱧ ᱜᱮ ᱛᱚ ᱮᱢᱟᱢ ᱠᱟᱱ ᱛᱟᱦᱮᱱᱤᱧ᱾ ᱟᱢ ᱮᱢ ᱨᱮᱦᱚᱸ᱾ ᱤᱧᱟᱹᱜ ᱠᱚᱢᱤᱥᱚᱱ ᱵᱟᱹᱪᱩᱜ᱾ ᱤᱧ ᱛᱤᱱᱟᱹᱜ ᱥᱟᱹᱲᱤ ᱠᱚ, ᱵᱞᱟᱣᱩᱡᱽ ᱠᱚ ᱪᱮᱫ ᱦᱚᱸ ᱵᱟᱝ ᱦᱟᱛᱟᱣ ᱠᱟᱛᱮ ᱯᱩᱨᱟᱹ ᱡᱚᱢᱟ ᱟᱠᱟᱫᱟᱹᱧ᱾ ᱵᱟᱯ ᱨᱮ᱾ ᱱᱩᱭ ᱯᱩᱨᱟᱹ ᱞᱟᱝᱠᱟ ᱞᱮᱠᱟ ᱨᱟᱴ ᱯᱟᱴ ᱠᱷᱟᱹᱞᱤ ᱥᱟᱵᱮᱜᱼᱟ᱾ ᱟᱪᱪᱷᱟ, ᱱᱤᱛᱚᱜ ᱫᱚ ᱛᱤ ᱫᱚ ᱵᱟᱝ ᱦᱟᱹᱥᱩᱭᱮᱫ ᱢᱮᱭᱟ? ᱵᱟᱝ, ᱵᱟᱝ, ᱱᱤᱛᱚᱜ ᱫᱚ ᱜᱟᱱᱫᱷᱤ ᱧᱮᱞ ᱠᱤᱫᱤᱧᱟ ᱥᱮ, ᱟᱫᱚ ᱜᱟᱱᱫᱷᱤ ᱧᱮᱞ ᱞᱮᱠᱷᱟᱱ ᱡᱮᱢᱛᱤ ᱵᱟᱠᱚ, ᱢᱟᱱᱮ, ᱫᱮᱥᱚ ᱡᱮᱢᱛᱤ ᱡᱩᱫᱽᱫᱷᱚ ᱞᱟᱹᱜᱤᱫ ᱪᱟᱞᱟᱣ ᱞᱮᱱᱟᱞᱮ, ᱦᱟᱹᱥᱩ ᱢᱟᱹᱥᱩ ᱪᱮᱫ ᱦᱚᱸ ᱵᱟᱝ ᱵᱩᱡᱷᱟᱹᱜ ᱜᱮᱭᱟ᱾ ᱱᱚᱣᱟ ᱠᱚ ᱧᱮᱞ ᱠᱟᱛᱮ ᱟᱨ ᱦᱟᱹᱥᱩ ᱦᱚᱸ ᱵᱟᱝ ᱵᱩᱡᱷᱟᱹᱜ ᱠᱟᱱᱟ᱾ ᱱᱤᱛᱚᱜ ᱫᱚ ᱛᱤ ᱦᱚᱸ ᱵᱟᱝ ᱦᱟᱹᱥᱩᱭ ᱠᱟᱱᱟ, ᱪᱮᱫ ᱦᱚᱸ ᱵᱟᱝ ᱦᱟᱹᱥᱩᱭ ᱠᱟᱱᱟ, ᱱᱤᱛᱚᱜ ᱫᱚ ᱟᱹᱰᱤ ᱪᱮᱦᱨᱟ ᱜᱩᱱᱟᱹᱭᱮᱜᱼᱟᱭ᱾ ᱛᱚ ᱪᱮᱫ ᱢᱚᱱᱮ ᱦᱩᱭᱩᱜ ᱠᱟᱱᱟ, ᱦᱩᱭᱩᱜᱼᱟ ᱟᱞᱟᱝᱟᱜ ᱱᱚᱣᱟ ᱨᱮ? ᱵᱟᱝ ᱦᱩᱭᱩᱜᱼᱟ᱾ ᱵᱟᱝ ᱦᱩᱭᱩᱜᱼᱟ ᱵᱟᱝ? ᱤᱧᱟᱹᱜ ᱯᱚᱠᱮᱴ ᱨᱮ ᱵᱷᱚᱨᱟᱭ ᱫᱚᱨᱠᱟᱨ ᱜᱮᱭᱟ ᱥᱮ ᱱᱤᱛᱚᱜ? ᱡᱟᱹᱯᱤᱫ ᱥᱟᱱᱟᱭᱟ ᱵᱟᱝᱠᱷᱟᱱ ᱫᱚ᱾ ᱢᱟ, ᱢᱟ, ᱢᱟ᱾ ᱱᱚᱣᱟ 500 ᱴᱟᱠᱟ ᱠᱟᱛᱮ, ᱴᱷᱤᱠ ᱜᱮᱭᱟ? ᱟᱪᱪᱷᱟ, ᱴᱷᱤᱠ ᱜᱮᱭᱟ᱾ ᱭᱟ, ᱦᱟᱯᱮ᱾ ᱦᱟᱯᱮ, ᱫᱚᱦᱚᱭ ᱢᱮ, ᱫᱚᱦᱚᱭ ᱢᱮ, ᱫᱚᱦᱚᱭ ᱢᱮ, ᱫᱚᱦᱚᱭ ᱢᱮ᱾ ᱦᱟᱯᱮ, 500 ᱴᱟᱠᱟ ᱠᱤ ᱛᱚ? ᱯᱞᱤᱡ, ᱫᱚᱦᱚᱭ ᱢᱮ, ᱫᱚᱦᱚᱭ ᱢᱮ᱾ ᱛᱤᱱᱟᱹᱜ ᱡᱚᱢᱟ ᱠᱚ ᱧᱮᱞ ᱞᱟᱹᱜᱤᱫ᱾ ᱢᱟ, ᱦᱤᱡᱩᱜ ᱵᱚᱞᱪᱤ ᱢᱮ᱾ 500 ᱴᱟᱠᱟ ᱠᱚᱨᱮ ᱠᱤᱞᱳ ᱟᱯᱮᱞ᱾ ᱛᱤᱱᱟᱹᱜ ᱫᱚᱨᱠᱟᱨ ᱛᱟᱵᱮᱱ ᱞᱟᱹᱭ ᱵᱤᱱ᱾ ᱟᱨᱮ ᱫᱮᱠᱷᱮᱱ ᱱᱟ, 5 ᱴᱟᱠᱟ ᱫᱷᱟᱨ ᱮᱢᱟᱞᱤᱧ ᱵᱤᱱ ᱥᱮ᱾ ᱢᱟᱛᱨᱚ? ᱫᱤᱱ 500, ᱢᱟᱛᱨᱚ 500᱾ ᱱᱤᱛᱚᱜ ᱠᱤᱥᱟᱹᱬ ᱟᱹᱞᱤᱧ ᱜᱮ᱾ ᱤᱱᱟᱹ ᱠᱷᱟᱱ ᱜᱮᱞᱤᱧ ᱤᱭᱟᱹ᱾ ᱡᱷᱚᱛᱚ ᱠᱚᱭᱚᱜ ᱟᱠᱚ᱾ ᱦᱟᱹᱱᱤ ᱢᱤᱫᱴᱟᱝ ᱠᱚᱭᱚᱜ ᱟᱭ ᱱᱚᱱᱛᱮ ᱨᱮᱜᱮ᱾ ᱱᱚᱱᱛᱮ ᱠᱷᱚᱱ ᱱᱩᱭ ᱠᱚᱭᱚᱜ ᱟᱭ᱾ ᱱᱚᱣᱟ ᱨᱮ ᱢᱤᱫᱴᱟᱝ ᱡᱤᱱᱤᱥ ᱠᱤᱨᱤᱧᱟᱹᱧ, ᱡᱚᱠᱷᱚᱱ ᱠᱤᱨᱤᱧᱟᱹᱧ ᱛᱚᱠᱷᱚᱱ ᱫᱮᱠᱷᱟ ᱯᱮᱭᱟᱹᱧ ᱪᱮᱫ ᱡᱤᱱᱤᱥ ᱠᱟᱱᱟ ᱱᱟ᱾ ᱢᱟ ᱞᱟᱹᱭᱮᱜᱼᱟᱭ ᱱᱚᱣᱟ ᱫᱚ ᱡᱷᱚᱛᱚ ᱪᱟᱞᱟᱜᱼᱟ ᱩᱱᱤ ᱰᱟᱠᱛᱟᱨ ᱴᱷᱮᱱ᱾ ᱦᱮᱸ, ᱤᱧ ᱫᱚ ᱴᱷᱤᱠ ᱮᱱᱟᱹᱧ᱾ ᱴᱷᱤᱠ ᱮᱱᱟᱢ ᱛᱚ? ᱦᱮᱸ᱾ ᱱᱚᱣᱟ ᱠᱚᱫᱚ? ᱦᱮᱸ, ᱚᱱᱟ ᱢᱟᱭᱱᱚᱨ ᱠᱮᱥ᱾ ᱛᱤᱱᱟᱹᱜ ᱦᱩᱭᱱᱟ? ᱟᱞᱟᱝᱟᱜ ᱯᱷᱮᱵᱟᱨᱤᱴ ᱡᱤᱱᱤᱥ ᱦᱩᱭᱩᱜᱼᱟ ᱥᱮ ᱵᱟᱝᱟ? ᱟᱦᱟ, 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 ᱟᱦᱟ᱾ ᱦᱩᱭᱩᱜᱼᱟ? ᱟᱹᱞᱤᱧᱟᱜ ᱡᱮᱴᱟ ᱫᱚᱨᱠᱟᱨ, ᱚᱱᱟ ᱠᱟᱹᱴᱤᱡ ᱡᱟᱹᱥᱛᱤ ᱨᱮᱰ ᱵᱟᱞᱟ᱾ ᱛᱚ ᱱᱚᱣᱟ ᱨᱮ ᱦᱩᱭᱩᱜᱼᱟ ᱥᱮ ᱵᱟᱝᱟ, ᱚᱱᱟ ᱜᱮ ᱦᱩᱭᱩᱜ ᱠᱟᱱᱟ ᱠᱟᱛᱷᱟ᱾ ᱵᱟᱝ ᱦᱩᱭ ᱞᱮᱠᱷᱟᱱ ᱫᱚᱦᱚᱭᱟᱞᱤᱧ ᱟᱵᱟᱨ᱾ ᱫᱚᱦᱚᱭᱟᱞᱤᱧ᱾ ᱯᱷᱮᱨ ᱫᱚᱦᱚᱭᱟᱞᱤᱧ ᱟᱵᱟᱨ, ᱡᱚᱛᱚ ᱠᱷᱚᱱᱟᱜ ᱵᱟᱝ ᱦᱩᱭᱩᱜ ᱠᱟᱱ ᱛᱟᱹᱞᱤᱧᱟ᱾ ᱠᱤᱱᱛᱩ ᱢᱤᱫᱴᱟᱝ ᱡᱤᱱᱤᱥ ᱠᱤᱨᱤᱧ ᱟᱹᱞᱤᱧ, ᱟᱹᱰᱤ ᱢᱟᱱᱮ ᱥᱚᱠ ᱨᱮᱱᱟᱜ ᱡᱤᱱᱤᱥ ᱚᱱᱟ ᱫᱚ᱾ ᱪᱮᱫᱟᱜ ᱩᱠᱩ ᱠᱮᱜᱼᱟᱢ ᱚᱱᱛᱮ ᱨᱮ? ᱚᱠᱟᱨᱮ ᱩᱠᱩ? ᱦᱟᱱᱛᱮ ᱨᱮ᱾ ᱫᱚᱦᱚ ᱠᱮᱜᱼᱟᱢ ᱥᱮ ᱵᱟᱨᱭᱟ ᱯᱮᱭᱟ ᱜᱟᱱ? ᱢᱟᱱᱮ ᱵᱟᱹᱵᱩ ᱤᱫᱤ ᱠᱮᱜᱼᱟᱭ᱾ ᱮ, ᱵᱟᱭ ᱤᱫᱤ ᱠᱟᱜᱼᱟᱭ᱾ ᱡᱚᱢᱟ ᱞᱮᱜᱼᱟ ᱞᱤᱧ ᱟᱹᱰᱤ ᱠᱚᱥᱴᱚ ᱛᱮ, ᱵᱷᱟᱹᱵᱤ ᱞᱮᱜᱼᱟ ᱞᱤᱧ ᱦᱩᱭᱩᱜ ᱛᱟᱹᱞᱤᱧᱟ᱾ ᱠᱤᱱᱛᱩ ᱛᱟᱞᱟᱨᱮ ᱮᱠᱪᱩᱭᱮᱞᱤ ᱩᱭᱦᱟᱹᱨ ᱠᱮᱜᱼᱟ ᱞᱤᱧ ᱢᱤᱱᱤᱢᱟᱢ 6 ᱪᱟᱸᱫᱚ ᱜᱟᱱ ᱵᱳᱫᱷᱚᱭ ᱵᱟᱹᱞᱤᱧ ᱵᱚᱞᱚ ᱞᱮᱜᱼᱟ ᱞᱤᱧ᱾ ᱛᱚᱠᱷᱚᱱ ᱠᱟᱹᱴᱤᱡ ᱟᱨ ᱠᱟᱹᱴᱤᱡ ᱚᱵᱚᱥᱛᱷᱟ ᱠᱷᱟᱨᱟᱯ ᱛᱟᱦᱮᱸ ᱚᱵᱚᱥᱛᱷᱟ ᱠᱷᱟᱨᱟᱯ ᱛᱟᱦᱮᱸ ᱞᱮᱱ ᱛᱟᱹᱞᱤᱧᱟ᱾ ᱵᱟᱝ ᱡᱚᱢᱟ ᱫᱟᱲᱮ ᱞᱮᱜᱼᱟ ᱞᱤᱧ᱾ ᱞᱳᱱ ᱢᱳᱱ ᱠᱚ ᱛᱟᱦᱮᱸ ᱞᱮᱱᱟ ᱛᱚ᱾ ᱛᱚ ᱯᱷᱟᱭᱱᱟᱞᱤ ᱱᱚᱣᱟ ᱡᱚᱢᱟ ᱠᱟᱱᱟ, ᱱᱚᱣᱟ ᱡᱟ ᱡᱚᱢᱟ ᱠᱟᱱᱟ, ᱟᱹᱞᱤᱧᱟᱜ ᱚᱠᱟ ᱡᱤᱱᱤᱥ ᱠᱤᱨᱤᱧ ᱨᱮᱱᱟᱜ ᱛᱟᱦᱮᱸ ᱞᱮᱱᱟ, ᱚᱱᱟ ᱨᱮᱱᱟᱜ ᱛᱤᱱᱟᱹᱜ ᱯᱟᱨᱥᱮᱱᱴ ᱦᱩᱭ ᱠᱟᱱᱟ ᱱᱚᱣᱟ? ᱟᱫᱷᱟ᱾ ᱟᱫᱷᱟ, ᱟᱫᱷᱟ ᱦᱩᱭ ᱠᱟᱱᱟ᱾ ᱟᱨᱚ ᱱᱩᱱᱟᱹᱜ ᱜᱟᱱ ᱡᱚᱢᱟ ᱦᱩᱭᱩᱜᱼᱟ, ᱛᱚᱵᱮ ᱡᱟᱜᱮ ᱜᱮ ᱦᱟᱱᱟᱴᱟᱜ ᱦᱩᱭ ᱫᱟᱲᱮᱭᱟᱜᱼᱟ᱾ ᱛᱚ ᱴᱷᱤᱠ ᱜᱮᱭᱟ, ᱢᱚᱱᱮ ᱛᱟᱨᱯᱚᱨ ᱚᱱᱟ ᱡᱤᱱᱤᱥ ᱟᱨᱦᱚᱸ ᱢᱟᱱᱮ ᱚᱱᱠᱟ ᱧᱮᱞ ᱞᱮᱠᱷᱟᱱ ᱟᱨᱚ ᱟᱫᱷᱟ ᱨᱮᱱᱟᱜ ᱟᱫᱷᱟ ᱟᱹᱣᱨᱤ ᱜᱮ ᱦᱩᱭᱩᱜᱼᱟ᱾ ᱛᱚ ᱚᱱᱠᱟ ᱧᱮᱞ ᱞᱮᱠᱷᱟᱱ ᱪᱷᱟᱲᱚ, ᱠᱳᱱᱳ ᱢᱚᱱᱮ ᱜᱚᱥᱮ ᱠᱟᱛᱮ ᱪᱮᱫ ᱦᱚᱸ ᱵᱟᱝᱟ᱾ ᱦᱤᱱᱟᱹᱝ ᱢᱮᱱᱟᱜᱼᱟ ᱟᱹᱰᱤ ᱜᱟᱱ ᱠᱟᱛᱷᱟ᱾ ᱦᱳᱭ᱾ ᱱᱚᱣᱟ ᱛᱚ, ᱱᱚᱣᱟ ᱟᱵᱟᱨ ᱫᱚᱦᱚᱭᱟᱞᱤᱧ ᱟᱹᱞᱤᱧᱟᱜ ᱵᱚᱠᱥ ᱨᱮ᱾ ᱱᱤᱛᱚᱜ ᱚᱱᱟᱜᱮ ᱧᱮᱞᱮᱫ ᱛᱟᱦᱮᱱᱤᱧ ᱪᱮᱫ ᱛᱤᱱᱟᱹᱜ ᱴᱟᱠᱟ, ᱠᱤᱱᱛᱩ ᱟᱹᱰᱤ ᱜᱟᱱ ᱫᱮᱠᱷᱟᱭᱮᱜᱼᱟ᱾ ᱚ᱾ ᱵᱟᱯ ᱨᱮ, ᱩᱱᱟᱹᱜ ᱜᱟᱱ? ᱟᱹᱰᱤ ᱜᱟᱱ ᱫᱟᱢ, ᱦᱳᱭ, ᱮᱠᱪᱩᱭᱮᱞᱤ ᱵᱟᱝ ᱦᱩᱭᱩᱜ ᱠᱟᱱᱟ, ᱚᱱᱟ ᱠᱷᱟᱹᱛᱤᱨ ᱛᱮ ᱢᱚᱱᱮ ᱫᱚ ᱜᱚᱥᱚ ᱵᱟᱝ ᱠᱚᱨᱟ ᱠᱟᱛᱮ ᱱᱚᱣᱟ ᱫᱚᱦᱚᱭᱟᱞᱤᱧ, ᱟᱨ ᱢᱤᱫ ᱡᱟᱭᱜᱟ, ᱟᱨ ᱢᱤᱫ ᱡᱟᱭᱜᱟ ᱡᱚᱢᱟᱭᱟᱞᱤᱧ᱾ ᱡᱚᱢᱟ ᱡᱚᱢᱟ ᱛᱮ ᱢᱤᱫ ᱫᱤᱱ ᱛᱚ ᱦᱩᱭᱩᱜᱼᱟ, ᱢᱤᱫ ᱫᱤᱱ ᱛᱚ, ᱦᱚᱭᱛᱚ 2 ᱵᱚᱨᱥᱚ ᱛᱮ ᱵᱟᱝ ᱦᱩᱭ ᱞᱮᱱᱟ, ᱟᱨᱚ 2 ᱵᱚᱨᱥᱚ ᱞᱟᱜᱟᱜᱼᱟ, ᱠᱤᱱᱛᱩ ᱱᱤᱦᱟᱹᱛᱤ ᱦᱩᱭᱩᱜᱼᱟ ᱱᱟᱦᱟᱜ᱾ ᱛᱚ ᱡᱚᱠᱷᱚᱱ ᱦᱩᱭᱩᱜᱼᱟ ᱛᱚᱠᱷᱚᱱ ᱟᱵᱟᱨ ᱠᱷᱩᱞᱟᱹᱭᱟᱞᱤᱧ᱾ ᱛᱚ ᱱᱤᱛᱚᱜ ᱱᱚᱣᱟ ᱟᱵᱟᱨ ᱱᱚᱣᱟ ᱡᱟᱭᱜᱟ ᱨᱮᱜᱮ ᱛᱟᱦᱮᱱᱚᱜ᱾ ᱟᱨ ᱢᱤᱫ ᱡᱟᱭᱜᱟ ᱫᱚᱦᱚᱭᱮᱫᱼᱟ ᱞᱤᱧ, ᱱᱚᱣᱟ ᱟᱹᱞᱤᱧ ᱴᱷᱮᱱ ᱜᱮ ᱛᱟᱦᱮᱱᱟ᱾ ᱢᱚᱱᱮ ᱜᱚᱥᱚ ᱜᱚᱥᱚ ᱛᱮ ᱫᱚᱦᱚᱭᱮᱫᱼᱟ ᱞᱤᱧ, ᱵᱷᱟᱹᱵᱤ ᱞᱮᱫᱼᱟ ᱞᱤᱧ ᱦᱩᱭᱩᱜ ᱛᱟᱹᱞᱤᱧᱟ᱾ ᱵᱟᱝ ᱦᱩᱭ ᱞᱮᱱᱟ᱾ ᱵᱟᱝ ᱦᱩᱭ ᱞᱮᱱᱟ᱾ ᱟᱫᱷᱟ ᱯᱟᱨᱥᱮᱱᱴ ᱵᱟᱝ ᱦᱩᱭ ᱠᱟᱱᱟ᱾ ᱛᱟᱭ ᱛᱚ? ᱪᱮᱫ ᱫᱚ ᱪᱤᱠᱟᱹᱭᱟᱵᱚᱱ? ᱪᱚᱞᱚ, ᱟᱨ ᱪᱮᱫ ᱞᱟᱹᱭᱟᱞᱤᱧ, ᱵᱟᱝ ᱦᱩᱭ ᱞᱮᱱᱟ, ᱛᱚ ᱫᱚᱦᱚ ᱠᱮᱫ ᱞᱤᱧ᱾ ᱟᱨ ᱢᱤᱫ ᱡᱮᱠᱷᱟ ᱡᱩᱫᱤ ᱦᱩᱭᱩᱜ ᱠᱟᱱᱟ ᱯᱩᱭᱥᱟᱹ ᱠᱚ, ᱡᱟᱦᱟᱸ ᱛᱤᱥ ᱡᱩᱫᱤ ᱚᱱᱟ ᱥᱚᱠᱷᱮᱨ ᱡᱤᱱᱤᱥ, ᱛᱚ ᱪᱮᱫ ᱥᱚᱠᱷᱮᱨ ᱡᱤᱱᱤᱥ ᱱᱤᱛᱚᱜ ᱫᱚ ᱵᱟᱹᱞᱤᱧ ᱞᱟᱹᱭᱟᱞᱤᱧ, ᱚᱱᱟ ᱫᱚ ᱥᱟᱥᱯᱮᱱᱥ᱾ ᱵᱟᱝ ᱦᱩᱭ ᱞᱮᱱᱟ, ᱟᱫᱚ ᱞᱟᱹᱭ ᱠᱟᱛᱮ ᱪᱮᱫ ᱞᱟᱵᱷ? ᱡᱚᱠᱷᱚᱱ ᱦᱩᱭᱩᱜᱼᱟ, ᱛᱚᱠᱷᱚᱱ ᱱᱤᱦᱟᱹᱛᱤ ᱫᱮᱠᱷᱟ ᱯᱮᱭᱟᱹᱧ᱾ ᱱᱤᱛᱚᱜ ᱱᱚᱣᱟ ᱫᱚᱦᱚ ᱠᱟᱛᱮ ᱚᱠᱟ ᱡᱟᱭᱜᱟ ᱨᱮ ᱛᱟᱦᱮᱸ ᱞᱮᱱᱟ, ᱚᱸᱰᱮ ᱜᱮ ᱫᱚᱦᱚᱭᱮᱫᱼᱟ ᱞᱤᱧ᱾ ᱟᱨ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱵᱟᱝ ᱦᱩᱭ ᱞᱮᱱᱟ, ᱮᱠᱥᱟᱭᱤᱴᱢᱮᱱᱴ ᱟᱨ ᱪᱮᱫ ᱡᱟ ᱛᱟᱦᱮᱸ ᱞᱮᱱᱟ, ᱚᱱᱟ ᱡᱚᱛᱚ ᱪᱟᱵᱟᱭᱮᱱᱟ᱾ ᱴᱟᱴᱟ᱾ ᱴᱟᱴᱟ᱾